ᱪᱮᱫ ᱟᱢ ᱦᱚᱸ ᱪᱟᱥᱚᱜ ᱦᱚᱲ ᱠᱟᱱᱟᱢ ᱪᱮᱛᱟ? ᱟᱨᱮᱢ ᱪᱟᱥᱚᱜ ᱠᱟᱱ ᱠᱷᱟᱱ ᱟᱢ ᱫᱚ ᱡᱟᱹᱨᱩᱲ ᱜᱮ ᱢᱤᱫ ᱵᱟᱨ ᱢᱮᱰᱤᱥᱤᱱ ᱮᱢ ᱤᱭᱩᱡᱮᱫ ᱠᱟᱱᱟ᱾ ᱢᱮᱱᱠᱷᱟᱱ ᱛᱮᱦᱮᱧ ᱱᱚᱣᱟ ᱵᱷᱤᱰᱤᱭᱳ ᱨᱮ ᱱᱚᱣᱟ ᱜᱮ ᱯᱮ ᱪᱮᱫ ᱫᱟᱲᱮᱭᱟᱜᱼᱟ ᱡᱮ ᱟᱢᱮᱢ ᱪᱟᱥᱚᱜ ᱨᱮ ᱚᱠᱟ ᱢᱮᱰᱤᱥᱤᱱ ᱮᱢ ᱞᱟᱜᱟᱣᱟ, ᱚᱱᱟ ᱫᱚ ᱵᱤᱱᱟᱹ ᱠᱤᱨᱤᱧ ᱛᱮ ᱟᱢ ᱚᱲᱟᱜ ᱨᱮᱜᱮ ᱯᱮ ᱵᱮᱱᱟᱣ ᱫᱟᱲᱮᱭᱟᱜᱼᱟ᱾ ᱟᱨ ᱚᱲᱟᱜ ᱨᱮ ᱵᱮᱱᱟᱣ ᱠᱟᱛᱮ ᱜᱮ ᱚᱱᱟ ᱢᱮᱰᱤᱥᱤᱱ ᱟᱯᱮ ᱵᱤᱪᱠᱚᱢ ᱯᱮ ᱟᱹᱠᱷᱨᱤᱧ ᱫᱟᱲᱮᱭᱟᱜᱼᱟ᱾ ᱟᱯᱮ ᱥᱟᱶ ᱥᱟᱶᱛᱮ ᱟᱨ ᱠᱚᱦᱚᱸ ᱯᱮ ᱜᱚᱲᱚ ᱫᱟᱲᱮᱭᱟᱠᱚᱣᱟ᱾ ᱚᱱᱟ ᱤᱭᱟᱹᱛᱮ ᱫᱮᱞᱟ ᱵᱚᱱ ᱚᱱᱟ ᱠᱚ ᱪᱮᱫ ᱞᱟᱹᱜᱤᱫ ᱱᱚᱣᱟ ᱵᱷᱤᱰᱤᱭᱳ᱾ ये कावेरिन एकदम प्योर नहीं है, क्योंकि कल हम गलती हो गया, भूल गया, तो उधर आने का हम लोग कलेक्ट किया है। वो भी और थोड़ा मिलने से हम लोग दे देगा थोड़ा ज़्यादा। और हम लोग को लगेगा काउ डंग, काउ डंग, हाँ। तो 1 केजी। और थोड़ा माटी हम लोग लगेगा, थोड़ा काला वाला, थोड़ा अच्छा वाला उधर से लेके आओ, थोड़ा डाउन। कितने? कितने? 1 ᱯᱳᱣᱟ, 1 ᱯᱳᱣᱟ᱾ ᱠᱷᱟᱱᱰᱮᱣ, ᱠᱷᱟᱱᱰᱮᱣ᱾ ᱢᱟᱱᱮ? ᱪᱮᱫ ᱢᱮᱱᱛᱮ ᱦᱟᱸᱜ? ᱢᱤᱫᱴᱮᱱ ᱟᱨ ᱢᱤᱫᱴᱮᱱ ᱚᱱᱠᱟᱱᱟᱜ ᱱᱤᱭᱩᱴᱨᱤᱥᱚᱱ ᱵᱮᱱᱟᱣ, ᱥᱟᱨ ᱵᱮᱱᱟᱣ ᱞᱮ ᱪᱮᱫ ᱮᱫ ᱠᱟᱱᱟ᱾ ᱚᱱᱟ ᱫᱚ ᱡᱤᱵᱟ ᱚᱢᱨᱤᱛ ᱵᱚᱱ ᱢᱮᱛᱟᱜ ᱠᱟᱱᱟ᱾ ᱠᱤᱨᱤᱧ ᱛᱮᱵᱚᱱ ᱮᱢ ᱫᱟᱲᱮᱭᱟᱜ ᱠᱟᱱᱟ ᱡᱤᱵᱟ ᱚᱢᱨᱤᱛ, ᱢᱮᱱᱠᱷᱟᱱ ᱟᱵᱚ ᱱᱮᱪᱟᱨᱟᱞ ᱨᱮ ᱚᱱᱟ ᱟᱵᱚ ᱦᱚᱸ ᱡᱤᱵᱟ ᱚᱢᱨᱤᱛ ᱵᱚᱱ ᱵᱮᱱᱟᱣ ᱫᱟᱲᱮᱭᱟᱜᱼᱟ᱾ ᱟᱫᱚ ᱚᱱᱟᱜᱮ ᱪᱮᱫ ᱞᱮᱠᱟ ᱠᱚ ᱵᱮᱱᱟᱣᱟ, ᱚᱱᱟ ᱨᱮᱭᱟᱜ ᱦᱚᱸ ᱛᱮᱦᱮᱧ ᱱᱚᱰᱮ ᱠᱚ ᱪᱮᱫ ᱞᱮ ᱠᱟᱱᱟ᱾ ᱚᱱᱟ ᱡᱤᱵᱟ ᱚᱢᱨᱤᱛ, ᱪᱮᱫ ᱠᱚ ᱢᱮᱛᱟᱜᱼᱟ, ᱱᱤᱭᱩᱴᱨᱤᱥᱚᱱ ᱟᱵᱚ ᱪᱮᱫ ᱞᱮᱠᱟ ᱛᱮᱵᱚᱱ ᱧᱟᱢᱟ, ᱪᱮᱫ ᱞᱮᱠᱟ ᱛᱮᱵᱚᱱ ᱵᱮᱱᱟᱣ ᱫᱟᱲᱮᱭᱟᱜᱼᱟ, ᱚᱱᱟ ᱵᱚᱱ ᱧᱮᱞᱟ᱾ ᱟᱨ ᱚᱱᱟ ᱞᱟᱹᱜᱤᱫ ᱫᱚ ᱟᱭᱢᱟ ᱠᱤᱪᱷᱩ ᱡᱟᱹᱨᱩᱲ ᱢᱮᱱᱟᱜᱼᱟ᱾ ᱟᱨ ᱚᱱᱟ ᱦᱚᱸᱵᱚᱱ ᱧᱮᱞᱟ ᱪᱮᱫ ᱠᱚ ᱡᱟᱹᱨᱩᱲᱟ, ᱟᱨ ᱚᱱᱟ ᱦᱚᱸ ᱟᱵᱚ ᱟᱥᱟᱱᱤ ᱛᱮ ᱚᱲᱟᱜ ᱨᱮᱵᱚᱱ ᱵᱮᱱᱟᱣ ᱫᱟᱲᱮᱭᱟᱜᱼᱟ᱾ ᱛᱚ ᱚᱱᱟ ᱵᱮᱱᱟᱣ ᱞᱟᱹᱜᱤᱫ ᱯᱷᱟᱨᱥᱴ ᱚᱯᱷ ᱚᱞ ᱢᱤᱫᱴᱮᱡ ᱟᱵᱚ ᱚᱠᱟᱴᱟᱜ ᱦᱟᱥᱟ ᱡᱟᱹᱨᱩᱲ ᱵᱚᱱᱟ, ᱚᱱᱟ 1 ᱠᱮᱡᱤ ᱜᱟᱱ ᱡᱟᱹᱨᱩᱲ ᱵᱚᱱᱟ᱾ ᱚᱱᱟ ᱫᱚ ᱡᱟᱦᱟᱱᱤᱡ ᱦᱟᱥᱟ ᱜᱮᱵᱚᱱ ᱤᱭᱟᱹ ᱫᱟᱲᱮᱭᱟᱜᱼᱟ, ᱚᱠᱟᱨᱮ ᱟᱵᱚ ᱪᱟᱥ ᱵᱚᱱ ᱢᱮᱱᱮᱫ ᱠᱟᱱᱟ ᱚᱸᱰᱮᱱᱟᱜ ᱟᱹᱜᱩ ᱠᱟᱛᱮ ᱦᱚᱸᱵᱚᱱ, ᱪᱮᱫ ᱠᱚ ᱢᱮᱛᱟᱜᱼᱟ, ᱵᱚᱱ ᱞᱟᱜᱟᱣ ᱫᱟᱲᱮᱭᱟᱜᱼᱟ᱾ ᱢᱚᱴᱟᱢᱩᱴᱤ 1 ᱠᱮᱡᱤ ᱜᱟᱱ ᱛᱟᱦᱮᱱ ᱡᱟᱹᱨᱩᱲᱟ᱾ ᱟᱨ ᱚᱱᱟ ᱞᱟᱹᱜᱤᱫ ᱜᱮ ᱩᱱᱠᱤᱱ ᱠᱤᱱ ᱪᱟᱞᱟᱣ ᱠᱟᱱᱟ, ᱟᱹᱜᱩᱭ ᱫᱟᱹᱠᱤᱱ ᱚᱱᱟ ᱦᱟᱥᱟ ᱦᱟᱸᱜ᱾ ᱛᱚ ᱱᱚᱰᱮ ᱚᱠᱟᱴᱟᱜ ᱜᱩᱲᱫᱟ ᱚᱱᱟ ᱦᱚᱸ ᱡᱟᱹᱨᱩᱲ ᱠᱟᱱᱟ, ᱚᱱᱟ ᱫᱚ ᱜᱩᱨᱤᱡ ᱠᱟᱱᱟ᱾ ᱜᱩᱨᱤᱡ 1 ᱠᱮᱡᱤ ᱡᱟᱹᱨᱩᱲᱟ᱾ ᱟᱨ ᱚᱱᱟ ᱤᱭᱩᱨᱤᱱ, ᱢᱮᱛᱟᱜ ᱢᱮ ᱰᱟᱝᱨᱟᱣᱟᱜ ᱜᱩᱲᱫᱟ ᱠᱟᱱᱟ ᱚᱱᱟ ᱫᱚ᱾ बेसन तो किमान लगे सर? 1 ᱯᱳᱣᱟ, बस, बस, बस। अच्छा, ठीक है। ᱛᱚ ᱦᱟᱸᱰᱮ ᱵᱮᱥᱚᱱ ᱟᱨ ᱦᱟᱥᱟ, ᱢᱮᱛᱟᱜ ᱢᱮ ᱵᱮᱥᱚᱱ 1 ᱯᱳᱣᱟ ᱟᱨ ᱦᱟᱥᱟ 1 ᱯᱳᱣᱟ, ᱚᱱᱟ ᱢᱤᱠᱥ ᱢᱤᱞᱟᱹᱣ ᱡᱟᱹᱨᱩᱲ ᱠᱟᱱᱟ᱾ ᱟᱨ ᱚᱱᱟ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱟᱹᱰᱩ ᱫᱟᱜ ᱠᱟᱱᱟ ᱰᱟᱝᱨᱟᱣᱟᱜ, ᱟᱨ ᱱᱚᱣᱟ ᱫᱚ ᱜᱩᱨᱤᱡ᱾ 10 ᱞᱤᱴᱟᱨ ᱟᱥᱮ ᱱᱟ ᱯᱟᱱᱤ? মিঠাই 250 গ্ৰাম লাগে। তো আমি আৰু মিঠাইটো দিয়া নাই আৰু ইয়াতে, ঠিক আছে? এইটো মানে মিঠাই পানী আছে যে, সেইকাৰণে এনে লিখিব 250 গ্ৰাম। 250। এইটো পানী বুলি ধৰি ল'ব। তাৰপিছত 250 গ্ৰাম গুৰ মিঠাই। ওকে। 250 গ্ৰাম গুৰ মিঠাই। আৰু মিঠাই 200 গ্ৰাম, গুৰ মিঠাইটো 250 না, ছাৰ? অ, 250 গ্ৰাম। তাৰপিছত পানীটো? পানীটো 10 লিটাৰ। 10 লিটাৰ। পূৰা অলপ বেছি হ'ব নে, 1 কেজিতকৈ? বেছি হ'ব অলপ। অলপ কমাই দি। হাতৰ লগত তেতিয়া একো নাই। আমাৰ ঘৰত গৰু গোবৰ দি ঘৰ মুচে। হয়। হৈ যাব, হৈ যাব। মিক্স। খালি আপোনাৰ পেচাবটো অলপ হাতত থাকি যায়, গন্ধ এইটো ধুই দিলে হ'ব, ভাল হ'ব। লাষ্টত। হা? थोड़ा थोड़ा आप भी है। ᱤᱭᱟᱹ ᱢᱮᱱᱟᱜ ᱜᱮᱭᱟ᱾ पानी पूरी के। ᱜᱩᱲ ᱢᱮᱱᱟᱜ, ᱜᱩᱲ, ᱜᱩᱲ᱾ গুড়ৰ গন্ধ আহে। ᱟᱹᱨᱩᱵ ᱥᱟᱯᱷᱟ ᱵᱚᱫᱚᱞ ᱛᱮ ᱚᱱᱛᱮ ᱨᱮ ᱡᱟᱴᱟ ᱤᱭᱟᱹ ᱢᱚᱡᱽ ᱛᱮ᱾ मीठा मीठा লাগি আছে। ইয়াক প্ৰত্যেক দিনে পূৰা 5ৰ পৰা 6 দিন বা 10 দিনটো, মানে মোটামুটি একচুৱেলি 5ৰ পৰা 6 দিনলৈকেহে এইটো মানে মিক্স কৰিব লাগে। এইটো সদায় দিনত একবাৰ কৰি এইটো ঢালি দিছে। এইটো 1 লিটাৰ। 1 লিটাৰ। অলপ বেছি আছে, এইটো মানে বেছি আছে। পিয়ৰ নহয়, দি দি গোটাই। আমাৰ কালি পাহৰি গ'লো, পিয়ৰটো ৰাখি কিনে ৰখা চিষ্টেম আছে। হয়। ইয়াতে আহি কিনে এনে জমা হয়। কিন্তু ইয়াৰ লগত পানী অলপ আহে, যদি আমি নধৰে ডাইৰেক্ট। তো এতিয়া আমাৰ এখন লাগিব ক'লা কাপোৰ। ᱥᱳ, ᱚᱱᱟᱨᱮ ᱢᱤᱫᱴᱮᱱ ᱱᱚᱝᱠᱟᱱᱟᱜ ᱦᱮᱸᱫᱮ ᱠᱤᱪᱨᱤᱡ ᱡᱟᱹᱨᱩᱲᱟ᱾ बस। आं लोगो दंमोन आंना बै गामियाव। उनाव फैनायाव। ঢাকি দিব লাগে। তাতে। 500 ফুটি আছে নেকি কাপোৰ? এই নেটটো লাগিব না, ছাৰ? নেটটো নহ'লে ক'লা কাপোৰটো। হেল্ল'। ডাংডন হেনে। মানে। এইটো প্লাষ্টিকৰ লগত নাঢাকিব, মনত ৰাখিব। এইটো মানে গেছটো অলপ হেৰি হোৱাৰ কাৰণে কাপোৰ লাগিব। কাপোৰ নহ'লে এনেকুৱা নেট। হয়। সূতা का बस्ता भी, हाँ, हाँ। হয়। মানে মোটামুটি গেছটো পাব লাগে। रस्सी, इधर कहाँ लेके गया था? रस्सी, रस्सी। আৰু ঠাণ্ডা দিনত মোটামুটি 8-10 দিন লাগি যায়। হয়। ᱡᱤᱵᱟᱢᱨᱤᱛ ᱨᱮ᱾ এইটো কম্প'জাৰত হাৱাটো যাব। ᱱᱚᱣᱟ ᱫᱚ ᱢᱟᱱᱮ ᱢᱮᱰᱤᱥᱤᱱ ᱞᱮᱠᱟ ᱛᱮᱵᱚᱱ ᱤᱭᱩᱡᱽ ᱫᱟᱲᱮᱭᱟᱜᱼᱟ᱾ ᱢᱮᱰᱤᱥᱤᱱ ᱥᱯᱨᱮ ᱞᱟᱹᱜᱤᱫ᱾ ᱥᱯᱨᱮ ᱞᱟᱹᱜᱤᱫ᱾ ᱡᱟᱦᱟᱱᱟᱜ ᱜᱮᱵᱚᱱ ᱪᱟᱥᱟ, ᱡᱟᱦᱟᱱᱟᱜ ᱜᱮᱵᱚᱱ ᱪᱟᱥᱟ, ᱚᱱᱟ ᱨᱮᱵᱚᱱ ᱥᱯᱨᱮ ᱫᱟᱲᱮᱭᱟᱜᱼᱟ᱾ ইয়াৰে এইটো যে মই কাপোৰটো বান্ধিছে, সদায় ক'লা হ'লে দিছে কাপোৰটো। মানে ইয়াত খেতি কৰিম, তাত যদি আমি স্প্ৰে কৰোঁ বা এইটো দি দিওঁ, তাৰমানে মাল্টিপ্লিকেশ্যন এইটো বেছি হৈ যাব, ফ্ল'ৰা ফনা। তো মেইন কামটো হ'ল ইয়াৰ যে এইটো মই কৈছোঁ তেতিয়া যে আপোনাৰ ভিটামিনো দি দিব, লগতে আপোনাৰ বেমাৰ আজাৰো কমটি কৰিব। বেমাৰ আজাৰ কমটি কৰাৰ কাৰণটোৱে হ'ল এইটো যে আমি কৈছিলোঁ, গৰু পেচাব আছে, গাহৰি গোবৰ আছে। তাৰপিছত ভিটামিন এনেকা আমি প্ৰটিন দিছে, এইটো আপোনাৰ কি কয়, বেচনটো, মিঠাইটো মানে কি হয়, যেতিয়া মাল্টিপ্লিকেশ্যন হ'ব মাইক্ৰবছ, সিহঁতে খাব পাব মানে, এই খাব পালে সিহঁতে সোনকালে মৰি নাযায়। আৰু যদি মিঠাইটো নাথাকে, মাল্টিপ্লাই হ'ব আৰু সোনকালে এইটো মৰি যাব। তাৰ কাৰণে মিঠাইটো অলপ দৰকাৰ আৰু মানে 250 গ্ৰাম হ'লে হৈ যাব 10 লিটাৰ পানীত। তো বাকীখিনি একদম সহজ আৰু এইটো ধৰ আপোনাৰ টাৰ্গেট মতে আপুনি সোনকালে সোনকালে বনাই ল'ব পাৰে। আৰু চবখিনি বস্তু এভেইলেবল, অনলি কাউ ইউৰিনটো অলপ দিগদাৰ হয়, এইটো মানে গাহৰি পেচাবটো, এইটো মই সেইকাৰণে কৈছোঁ চিষ্টেম বনাই ল'ব। হয়। চিষ্টেম বনাই ল'লে আৰু যদি এখন গাঁৱত এটা চিষ্টেম থাকিব, তাৰ পৰা মানুহ আপুনি 50 টকাকে গাখীৰ বিক্ৰী কৰে, 50 টকা, আপুনি পেচাবো 50 টকা বিক্ৰী কৰে। ᱥᱳ ᱯᱷᱟᱭᱱᱟᱞᱤ ᱵᱩᱡᱷᱟᱹᱣ ᱠᱮᱫᱟ ᱵᱚᱱ ᱱᱚᱣᱟ ᱚᱠᱟᱴᱟᱜ ᱵᱮᱱᱟᱣ ᱠᱟᱱᱟ ᱫᱚ ᱢᱮᱰᱤᱥᱤᱱ ᱠᱟᱱᱟ ᱢᱤᱫᱴᱮᱱ, ᱡᱟᱦᱟᱱᱟᱜ ᱜᱮᱵᱚᱱ ᱨᱚᱦᱚᱭᱟ ᱚᱱᱟ ᱨᱮᱵᱚᱱ ᱥᱯᱨᱮ ᱫᱟᱲᱮᱭᱟᱜᱼᱟ, ᱚᱱᱟ ᱨᱮᱵᱚᱱ ᱞᱟᱜᱟᱣ ᱫᱟᱲᱮᱭᱟᱜᱼᱟ, ᱚᱱᱟᱨᱮ ᱛᱤᱡᱩ ᱠᱚ ᱟᱨ ᱮᱢᱟᱱ ᱛᱮᱭᱟᱜ ᱚᱱᱠᱟ ᱠᱤᱴᱟᱱᱩ ᱠᱚ ᱠᱚ ᱜᱚᱡᱚᱜᱼᱟ᱾ ᱟᱨ ᱚᱱᱟ ᱦᱚᱸ ᱢᱤᱫᱴᱮᱱ ᱵᱷᱤᱴᱟᱢᱤᱱ ᱞᱮᱠᱟᱱᱟᱜ ᱦᱚᱸᱭ ᱠᱟᱹᱢᱤᱭᱟ᱾ ᱛᱚ ᱱᱚᱣᱟ ᱵᱮᱱᱟᱣ ᱫᱚ ᱮᱠᱫᱚᱢ ᱟᱞᱜᱟ ᱜᱮᱭᱟ᱾ ᱟᱨ ᱱᱚᱣᱟ ᱵᱮᱱᱟᱣ ᱨᱮ ᱛᱷᱚᱲᱟ ᱜᱟᱱ ᱜᱩᱲ ᱡᱟᱹᱨᱩᱲ ᱵᱚᱱᱟ, ᱤᱱᱟᱹ ᱠᱟᱛᱮ ᱦᱟᱥᱟ ᱡᱳᱲ ᱟᱵᱚᱱᱟ, ᱟᱨ ᱥᱟᱶᱛᱮ ᱪᱮᱫ ᱠᱚ ᱢᱮᱛᱟᱜᱼᱟ, ᱜᱩᱨᱤᱡ ᱟᱨ ᱜᱟᱹᱭ ᱰᱟᱝᱨᱟ ᱟᱹᱰᱩ ᱡᱳᱲ ᱟᱵᱚᱱᱟ, ᱟᱨ ᱪᱮᱫ ᱠᱚ ᱢᱮᱛᱟᱜᱼᱟ, ᱥᱟᱶᱛᱮ ᱵᱤᱥᱚᱱ ᱛᱷᱚᱲᱟ ᱜᱟᱱ ᱡᱳᱲ ᱟᱵᱚᱱᱟ᱾ ᱚᱱᱟ ᱞᱮᱠᱟ ᱛᱮᱜᱮ ᱱᱚᱣᱟ ᱢᱮᱰᱤᱥᱤᱱ ᱵᱚᱱ ᱵᱮᱱᱟᱣ ᱫᱟᱲᱮᱭᱟᱜᱼᱟ᱾ ᱟᱨ ᱚᱱᱟ ᱞᱮᱠᱟ ᱛᱮᱜᱮ ᱟᱵᱚ ᱟᱨᱟᱢ ᱥᱮ ᱟᱵᱚᱣᱟᱜ ᱪᱟᱥᱵᱟᱥ ᱨᱮ ᱡᱩᱫᱤ ᱡᱟᱦᱟᱱ ᱠᱚᱠᱚ ᱦᱤᱡᱩᱜ ᱠᱟᱱ ᱠᱷᱟᱱ, ᱡᱟᱦᱟᱱᱟᱜ ᱵᱟᱹᱲᱤᱡᱟᱜ ᱠᱚ ᱦᱤᱡᱩᱜ ᱠᱟᱱ, ᱚᱱᱟ ᱨᱮᱵᱚᱱ ᱥᱯᱨᱮ ᱫᱟᱲᱮᱭᱟᱜᱼᱟ᱾ ᱱᱚᱣᱟ ᱛᱮ ᱪᱮᱫ ᱢᱟᱱᱮ ᱯᱨᱚᱯᱷᱤᱴ ᱢᱮᱱᱟᱜᱼᱟ ᱱᱚᱣᱟ ᱜᱮ ᱡᱮ, ᱠᱟᱨᱚᱱ ᱟᱵᱚ ᱡᱩᱫᱤ ᱱᱚᱣᱟ ᱟᱵᱚ ᱛᱮ ᱵᱮᱱᱟᱣ ᱠᱟᱛᱮ ᱵᱚᱱ ᱞᱟᱜᱟᱣᱟ, ᱛᱚ ᱚᱱᱟᱨᱮ ᱡᱟᱦᱟᱱ ᱦᱟᱥᱟ ᱨᱮᱭᱟᱜ ᱯᱨᱚᱵᱞᱮᱢ ᱵᱟᱝ ᱦᱩᱭᱩᱜ ᱛᱟᱵᱚᱱᱟ᱾ ᱟᱨᱦᱚᱸ ᱫᱚᱵᱟᱨᱟ ᱪᱟᱥ ᱵᱚᱱ ᱢᱮᱱᱮᱫ ᱠᱟᱱ ᱠᱷᱟᱱ ᱡᱟᱦᱟᱱ ᱵᱟᱹᱲᱤᱡ ᱵᱟᱝ ᱦᱩᱭᱩᱜᱼᱟ᱾ ᱟᱨ ᱠᱤᱨᱤᱧ ᱨᱟᱱ ᱵᱚᱱ ᱠᱤᱨᱤᱧ ᱞᱮᱠᱷᱟᱱ ᱦᱟᱥᱟ ᱨᱮᱦᱚᱸ ᱠᱷᱚᱛᱤ ᱮᱢ ᱫᱟᱲᱮᱭᱟᱜᱼᱟ, ᱟᱭᱢᱟ ᱜᱚᱴᱮᱡ ᱯᱨᱚᱵᱞᱮᱢ ᱦᱩᱭᱩᱜᱼᱟ᱾ ᱛᱚ ᱴᱷᱤᱠ ᱜᱮᱭᱟ, ᱟᱨ ᱱᱚᱣᱟ ᱡᱩᱫᱤ ᱟᱨᱦᱚᱸ ᱵᱟᱯᱮ ᱵᱩᱡᱷᱟᱹᱣ ᱠᱟᱜ ᱠᱷᱟᱱ ᱡᱟᱦᱟᱸᱭ ᱠᱚᱢᱮᱱᱴ ᱫᱟᱲᱮᱭᱟᱹᱧᱟᱹ ᱯᱮ, ᱤᱧ ᱡᱟᱹᱨᱩᱲ ᱜᱤᱧ ᱞᱟᱹᱭ ᱫᱟᱲᱮᱭᱟᱯᱮᱭᱟ᱾ ᱛᱚ ᱴᱷᱤᱠ ᱜᱮᱭᱟ, ᱟᱪᱪᱷᱟ, ᱱᱤᱭᱟᱹ ᱠᱷᱟᱴᱚ ᱵᱷᱤᱰᱤᱭᱳ ᱫᱚ ᱱᱚᱝᱠᱟ ᱜᱤᱧ ᱢᱩᱪᱟᱹᱫ ᱠᱮᱫᱟ᱾ ᱟᱨᱦᱚᱸ ᱱᱮᱠᱥᱴ ᱟᱨ ᱢᱤᱫᱴᱮᱱ ᱵᱷᱤᱰᱤᱭᱳ ᱦᱟᱸᱜ ᱦᱤᱡᱩᱜ ᱠᱟᱱᱟ, ᱚᱱᱟ ᱦᱚᱸ ᱱᱚᱣᱟ ᱮᱴᱟᱜ ᱟᱜ ᱱᱚᱝᱠᱟᱱᱟᱜ ᱢᱮᱰᱤᱥᱤᱱ ᱠᱚ ᱵᱤᱥᱚᱭ ᱛᱮᱜᱮ᱾ ᱛᱚ ᱡᱟᱹᱨᱩᱲ